ᱡᱷᱟᱲᱠᱷᱚᱸᱰ ᱨᱮᱱ ᱥᱟᱥᱯᱮᱱᱰᱮᱰ IAS ᱯᱩᱡᱟ ᱥᱤᱝᱜᱷᱮᱞ ᱵᱮᱞ ᱧᱟᱢ ᱞᱟᱹᱜᱤᱫ ᱛᱮ ᱟᱨ ᱠᱤᱪᱷᱤ ᱚᱠᱛᱚ ᱛᱟᱺᱜᱤ ᱦᱩᱭᱩᱜ ᱛᱟᱭᱟ᱾ ᱠᱤᱪᱷᱤ ᱫᱤᱱ ᱞᱟᱦᱟ ᱨᱮᱜᱮ ᱵᱮᱞ ᱧᱟᱢ ᱞᱟᱹᱜᱤᱫ ᱛᱮ ᱜᱮ ᱯᱤᱴᱤᱥᱚᱱ ᱯᱷᱟᱭᱤᱞ ᱞᱮᱫᱟᱭ ᱟᱨ ᱱᱚᱣᱟ ᱢᱟᱢᱞᱟ ᱨᱮ ED special court ᱠᱤᱪᱷᱤ ᱚᱠᱛᱚ ᱦᱟᱛᱟᱣ ᱠᱟᱫᱟᱭ ᱥᱩᱱᱣᱟᱭ ᱞᱟᱹᱜᱤᱫ᱾ ᱟᱨ ᱱᱚᱣᱟ ᱢᱟᱢᱞᱟ ᱨᱮ ᱥᱩᱱᱣᱟᱭ 4 ᱡᱩᱞᱟᱭ ᱦᱩᱭᱩᱜ ᱞᱟᱹᱜᱤᱫ᱾ ᱡᱷᱟᱲᱠᱷᱚᱸᱰ ᱯᱚᱱᱚᱛ ᱨᱤᱱᱤᱡ ᱥᱟᱥᱯᱮᱱᱰᱮᱰ IAS ᱯᱩᱡᱟ ᱥᱤᱝᱦᱟᱞ ᱠᱚᱨᱟᱯᱥᱚᱱ ᱟᱨ ᱢᱟᱱᱤ ᱞᱚᱱᱰᱨᱤᱝ ᱢᱟᱢᱞᱟ ᱨᱮ ᱡᱮᱞ ᱠᱷᱚᱱᱟᱜ ᱵᱮᱞ ᱧᱟᱢ ᱞᱟᱹᱜᱤᱫ ᱛᱮ ᱩᱱᱤ ᱮᱯᱞᱟᱭ ᱞᱮᱜᱼᱟ᱾ ᱢᱮᱱᱠᱷᱟᱱ ᱯᱩᱡᱟ ᱥᱤᱝᱦᱟᱞ ᱫᱚ ᱱᱤᱛᱚᱜ ᱟᱨᱦᱚᱸ ᱠᱤᱪᱷᱩ ᱫᱤᱱ ᱞᱟᱹᱜᱤᱫ ᱛᱮ ᱡᱮᱞ ᱨᱮᱜᱮ ᱛᱟᱦᱮᱸ ᱦᱩᱭᱩᱜ ᱛᱟᱭᱟ᱾ ᱯᱩᱡᱟ ᱥᱤᱝᱦᱟᱞᱟᱜ ᱦᱚᱲᱢᱚ ᱱᱤᱛᱚᱜ ᱵᱟᱹᱲᱤᱡ ᱟᱠᱟᱱᱟ ᱟᱨ ᱚᱱᱟ ᱞᱟᱹᱜᱤᱫ ᱛᱮ ᱩᱱᱤ ᱵᱮᱞ ᱧᱟᱢ ᱞᱟᱹᱜᱤᱫ ᱛᱮ ᱵᱮᱞ ᱯᱤᱴᱤᱥᱚᱱ ᱞᱮᱜᱼᱟᱭ᱾ ᱢᱮᱱᱠᱷᱟᱱ ᱤᱱᱟᱹ ᱛᱟᱭᱚᱢ ᱱᱚᱣᱟ ᱢᱟᱢᱞᱟ ᱤᱫᱤ ᱠᱟᱛᱮ ED ᱨᱮᱭᱟᱜ ᱥᱯᱮᱥᱟᱞ ᱠᱳᱨᱴ ᱨᱮ ᱦᱚᱞᱟ ᱥᱩᱱᱟᱱᱤ ᱦᱩᱭᱱᱟ, ᱡᱟᱦᱟᱸ ᱥᱩᱱᱟᱱᱤ ᱨᱮ ᱯᱩᱡᱟ ᱥᱤᱝᱦᱟᱞ ᱵᱮᱞ ᱵᱟᱭ ᱧᱟᱢ ᱟᱠᱟᱫᱼᱟ᱾ ᱱᱚᱣᱟ ᱨᱮᱭᱟᱜ ᱥᱩᱱᱟᱱᱤ ᱫᱚ ᱫᱟᱨᱟᱭ ᱠᱟᱱ 4 ᱡᱩᱞᱟᱭ ᱦᱤᱞᱳᱜ ᱦᱩᱭᱩᱜ ᱞᱟᱹᱜᱤᱫ᱾ मामला तो आप लोग जानते हैं, सब अखबार छापे हुए हैं। हम लोग बेल फाइल किए उनके तरफ से और उसमें ED समय मांगा है। कितने दिन का ग्राउंड रखा गया? जवाब देने के लिए। ग्राउंड याद नहीं है भैया, पिटीशन में लिखा हुआ है। सर, कब सुनवाई होगी अगली? शायद याद अगर ठीक है तो 4/8। ED ᱯᱟᱨᱚᱢᱮᱱ 11 ᱢᱟᱹᱭ ᱦᱤᱞᱳᱜ ᱯᱩᱡᱟ ᱥᱤᱝᱦᱟᱞ ᱠᱚ ᱮᱨᱮᱥᱴ ᱠᱟᱫᱮᱭᱟ ᱟᱨ ᱤᱱᱟᱹ ᱛᱟᱭᱚᱢ ᱩᱱᱤ ᱯᱮ ᱫᱷᱟᱣ ᱨᱤᱢᱟᱱᱰ ᱨᱮᱠᱚ ᱦᱟᱛᱟᱣ ᱞᱮᱫᱮᱭᱟ᱾ ᱨᱤᱢᱟᱱᱰ ᱛᱟᱭᱚᱢ ᱩᱱᱤ 25 ᱢᱟᱹᱭ ᱦᱤᱞᱳᱜ ᱡᱮᱞ ᱛᱮᱠᱚ ᱵᱷᱮᱡᱟ ᱠᱮᱫᱮᱭᱟ᱾ ᱢᱮᱱᱠᱷᱟᱱ ᱱᱚᱣᱟ ᱡᱮ ᱱᱟᱨᱮᱜᱟ ᱜᱷᱚᱴᱟᱞᱟ ᱨᱮ ED ᱡᱟᱦᱟᱸ ᱞᱮᱠᱟ ᱯᱩᱡᱟ ᱥᱤᱝᱦᱟᱞ ᱠᱚ ᱮᱨᱮᱥᱴ ᱠᱟᱫᱮᱭᱟ, ᱱᱚᱣᱟ ᱢᱟᱢᱞᱟ ᱥᱟᱢᱮᱞᱟ ᱥᱟᱹᱦᱤᱡ ᱛᱮ ᱱᱤᱛ ᱵᱚ ᱵᱟᱲᱟᱭ ᱞᱟᱹᱜᱤᱫ ᱡᱮ ᱛᱤᱱ ᱛᱤᱱ ᱨᱮ ᱱᱚᱣᱟ ᱱᱟᱨᱮᱜᱟ ᱜᱷᱚᱴᱟᱞᱟ ᱦᱩᱭ ᱟᱠᱟᱱᱟ᱾ 2008 ᱠᱷᱚᱱᱟᱜ 9 ᱟᱨ 9 ᱠᱷᱚᱱᱟᱜ 10 ᱦᱟᱹᱵᱤᱡ ᱠᱷᱩᱸᱴᱤ ᱨᱮ ᱢᱟᱱᱨᱮᱜᱟ ᱜᱷᱚᱴᱟᱞᱟ ᱦᱩᱭ ᱟᱠᱟᱱᱟ᱾ ᱯᱩᱡᱟ ᱥᱤᱝᱦᱟᱞ 16 ᱯᱷᱮᱵᱽᱨᱩᱣᱟᱨᱤ 2009 ᱠᱷᱚᱱᱟᱜ 19 ᱡᱩᱞᱟᱭ 2010 ᱦᱟᱹᱵᱤᱡ ᱠᱷᱩᱸᱴᱤ ᱨᱤᱱᱤᱡ DC ᱛᱟᱦᱮᱸ ᱠᱟᱱᱟ᱾ ᱯᱩᱡᱟ ᱥᱤᱝᱦᱟᱞ ᱤᱧᱡᱤᱱᱤᱭᱟᱨ ᱢᱟᱱᱨᱮᱜᱟ ᱞᱟᱹᱜᱤᱫ ᱛᱮ 18.6 ᱠᱳᱴᱤ ᱴᱟᱠᱟ ᱮᱰᱵᱷᱟᱱᱥ ᱮᱢᱟᱫᱮ ᱛᱟᱦᱮᱱᱟᱭ᱾ ᱡᱟᱦᱟᱸ ᱠᱟᱹᱢᱤ ᱦᱩᱭ ᱦᱚᱪᱚᱭ ᱞᱟᱹᱜᱤᱫ ᱛᱮ ᱠᱟᱹᱣᱰᱤ ᱠᱚ ᱩᱰᱩᱠ ᱞᱮᱜᱼᱟ ᱟᱨ ᱚᱱᱟ ᱠᱟᱹᱢᱤ ᱫᱚ ᱵᱟᱝ ᱦᱩᱭ ᱠᱟᱱ ᱛᱟᱦᱮᱱᱟ᱾ ᱚᱱᱟ ᱞᱟᱹᱜᱤᱫ ᱛᱮ 2011 ᱨᱮ ᱠᱷᱩᱸᱴᱤ ᱟᱨ ᱟᱠᱲᱤ ᱛᱷᱟᱱᱟ ᱨᱮ ᱤᱧᱡᱤᱱᱤᱭᱟᱨ ᱨᱟᱢ ᱵᱤᱱᱳᱫ ᱥᱤᱱᱦᱟ ᱟᱨ RK ᱡᱮᱱ ᱟᱜ ᱵᱤᱨᱩᱫᱽ ᱨᱮ ᱢᱟᱢᱞᱟ ᱫᱚᱨᱡᱽ ᱠᱟᱱ ᱛᱟᱦᱮᱱᱟ᱾ ᱡᱩᱞᱟᱭ 2011 ᱨᱮ ᱱᱚᱣᱟ ᱢᱟᱢᱞᱟ ᱤᱫᱤ ᱠᱟᱛᱮ ᱟᱱᱰᱟᱨ ᱥᱟᱨᱵᱷᱮᱞᱮᱱᱥ ᱱᱚᱣᱟ ᱢᱟᱢᱞᱟ ᱠᱚ ᱫᱚᱨᱡᱽ ᱠᱮᱫᱟ᱾ ᱤᱱᱟᱹ ᱛᱟᱭᱚᱢ 18 ᱢᱟᱹᱭ 2012 ᱨᱮ ED ᱱᱟᱨᱮᱜᱟ ᱜᱷᱚᱴᱟᱞᱟ ᱢᱟᱢᱞᱟ ᱨᱮᱱᱟᱜ ᱢᱟᱢᱞᱟᱭ ᱫᱟᱨᱡᱽ ᱠᱮᱫᱟ᱾ ᱤᱱᱟᱹ ᱛᱟᱭᱚᱢ 28 ᱱᱚᱵᱷᱮᱢᱵᱚᱨ 2018 ᱨᱮ ᱤᱧᱡᱤᱱᱤᱭᱟᱨ ᱢᱟᱱᱨᱮᱜᱟ ᱨᱮ 20% ᱠᱚᱢᱤᱥᱚᱱ ᱦᱟᱛᱟᱣ ᱨᱮᱱᱟᱜ ᱠᱟᱛᱷᱟ ᱦᱚᱸᱭ ᱥᱤᱠᱟᱹᱨ ᱠᱮᱫᱟ᱾ 6 ᱢᱟᱭ 2022 ᱨᱮ ᱤᱰᱤ ᱯᱩᱡᱟ ᱥᱤᱝᱦᱟᱞ ᱥᱟᱶᱛᱮ ᱟᱨᱦᱚᱸ ᱮᱢᱟᱱ ᱴᱚᱴᱷᱟ ᱨᱮ ᱪᱷᱟᱯᱟᱢᱟᱨᱤ ᱠᱮᱜᱼᱟ᱾ ᱤᱱᱟᱹ ᱛᱟᱭᱚᱢ 7 ᱢᱟᱭ 2022 ᱦᱤᱞᱳᱜ ᱥᱤᱮ ᱥᱩᱢᱟᱱ ᱠᱩᱢᱟᱨ ᱥᱤᱱᱦᱟ ᱮᱨᱮᱥᱴ ᱠᱮᱫᱮᱭᱟ ᱠᱚ ᱤᱰᱤ᱾ 28 ᱢᱟᱭ 2022 ᱦᱤᱞᱳᱜ ᱤᱰᱤ ᱯᱩᱡᱟ ᱥᱤᱝᱦᱟᱞ ᱨᱮᱱ ᱟᱡ ᱡᱟᱶᱟᱭ ᱚᱵᱷᱤᱥᱮᱠ ᱡᱷᱟ ᱠᱩᱞᱤ ᱠᱩᱯᱞᱤ ᱠᱮᱫᱮᱭᱟ ᱠᱚ᱾ 10 ᱢᱟᱭ 2022 ᱦᱤᱞᱳᱜ ᱯᱩᱡᱟ ᱥᱤᱝᱦᱟᱞ ᱤᱰᱤ ᱠᱚ ᱠᱩᱞᱤ ᱠᱩᱯᱞᱤ ᱠᱮᱫᱮᱭᱟ᱾ 11 ᱢᱟᱭ 2022 ᱦᱤᱞᱳᱜ ᱯᱩᱡᱟ ᱥᱤᱝᱦᱟᱞ ᱮᱨᱮᱥᱴ ᱠᱮᱫᱮᱭᱟ ᱠᱚ᱾ 12 ᱢᱟᱭ 2022 ᱦᱤᱞᱳᱜ ᱯᱩᱡᱟ ᱥᱤᱝᱦᱟᱞ ᱥᱟᱥᱯᱮᱱᱰ ᱠᱮᱫᱮᱭᱟ ᱠᱚ᱾ ᱱᱚᱣᱟ ᱡᱟᱦᱟᱸ ᱢᱟᱱᱨᱮᱜᱟ ᱜᱷᱚᱴᱟᱞᱟ ᱦᱩᱭ ᱟᱠᱟᱱᱟ, ᱱᱚᱣᱟ ᱜᱷᱚᱴᱟᱞᱟ ᱨᱮ ᱱᱚᱣᱟ ᱠᱷᱚᱵᱚᱨ ᱵᱟᱲᱟᱭᱚᱜ ᱠᱟᱱᱟ ᱡᱮ ᱟᱹᱰᱤ ᱜᱟᱱ ᱨᱮᱸᱜᱮᱡ ᱱᱟᱪᱟᱨ ᱠᱚᱣᱟᱜ ᱩᱛᱱᱟᱹᱣ ᱞᱟᱹᱜᱤᱫ ᱛᱮ ᱡᱟᱦᱟᱸ ᱥᱚᱨᱠᱟᱨ ᱯᱟᱦᱴᱟ ᱠᱷᱚᱱᱟᱜ ᱠᱟᱹᱣᱰᱤ ᱥᱮᱴᱮᱨ ᱠᱟᱱ ᱛᱟᱦᱮᱱᱟ, ᱚᱱᱟ ᱨᱮᱸᱜᱮᱡ ᱠᱚᱣᱟᱜ ᱠᱟᱹᱣᱰᱤ ᱯᱩᱡᱟ ᱥᱤᱝᱦᱟᱞ ᱜᱷᱚᱴᱟᱞᱟ ᱟᱠᱟᱫᱟ᱾ ᱢᱮᱱ ᱜᱟᱱᱚᱜᱼᱟ ᱡᱮ ᱱᱤᱛ ᱦᱚᱸ ᱫᱤᱥᱚᱢ ᱨᱮ ᱨᱮᱸᱜᱮᱡ ᱦᱚᱲ ᱨᱮᱸᱜᱮᱡᱚᱜ ᱠᱟᱱᱟ ᱠᱚ ᱟᱨ ᱠᱤᱥᱟᱹᱬ ᱦᱚᱲ ᱠᱚ ᱠᱤᱥᱟᱹᱬᱚᱜ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾